ᱵᱟᱢ ᱦᱤᱡᱩᱜ ᱠᱟᱱ ᱫᱚ? ᱦᱮᱸ, ᱦᱮᱸ, ᱟᱸᱡᱚᱢ ᱢᱮ, ᱟᱸᱡᱚᱢ ᱢᱮ᱾ ᱪᱮᱫ ᱱᱚᱝᱠᱟ ᱮᱱᱮᱡ ᱮᱱᱮᱡ ᱛᱮᱢ ᱪᱟᱞᱟᱜ ᱠᱟᱱ ᱫᱚᱭᱟ? ᱪᱮᱫ ᱵᱮᱯᱟᱨᱴᱟ ᱪᱮᱫ? ᱟᱢ ᱫᱚ ᱠᱷᱟᱹᱞᱤ ᱚᱱᱟ ᱪᱷᱳᱞᱟ ᱡᱚᱢ ᱮᱠᱞᱟ ᱜᱮᱢ ᱩᱭᱦᱟᱹᱨ ᱠᱟᱜ ᱫᱚ᱾ ᱛᱤᱱᱨᱮ ᱢᱟᱨᱠᱮᱴ ᱞᱟᱝ ᱥᱮᱴᱮᱨᱚᱜᱼᱟ, ᱪᱷᱳᱞᱟᱢ ᱡᱚᱢᱟ, ᱦᱮᱸ? ᱭᱟ, ᱛᱤᱥ ᱫᱤᱱ ᱠᱷᱚᱱᱤᱧ ᱩᱭᱦᱟᱹᱨ ᱠᱟᱜᱼᱟ ᱱᱚᱣᱟ, 7 ᱫᱤᱱ ᱨᱮ ᱢᱤᱫ ᱫᱷᱟᱣ ᱱᱚᱣᱟ ᱦᱟᱴ ᱛᱟᱵᱚᱱ᱾ ᱚᱱᱟ ᱠᱷᱟᱹᱛᱤᱨ ᱱᱚᱣᱟ ᱦᱟᱴ ᱨᱮ ᱡᱩᱫᱤ ᱞᱟᱝ ᱥᱮᱱᱚᱜᱼᱟ, ᱵᱷᱟᱹᱜᱤ ᱵᱷᱟᱹᱜᱤ ᱪᱷᱳᱞᱟ ᱧᱟᱢᱚᱜᱼᱟ᱾ ᱚᱱᱟ ᱪᱷᱳᱞᱟ ᱡᱚᱢ ᱠᱷᱟᱹᱛᱤᱨ ᱟᱢ ᱠᱟᱹᱴᱤᱡ ᱜᱚᱲᱚ ᱵᱟᱠᱷᱨᱟᱧ ᱤᱫᱤᱭᱮᱫ ᱢᱮᱭᱟ, ᱢᱮᱱᱠᱷᱟᱱ ᱟᱢ ᱫᱚ ᱛᱮᱦᱮᱧ ᱞᱮᱠᱟᱱ ᱫᱤᱱ ᱨᱮᱦᱚᱸ ᱠᱩᱲᱤ ᱥᱟᱞᱟᱜ ᱧᱮᱯᱮᱞᱚᱜ ᱮᱢ ᱟᱹᱜᱩ ᱠᱮᱫ᱾ ᱭᱟ, ᱱᱟᱥᱮᱱᱟᱜ, ᱟᱹᱰᱤ ᱜᱟᱱ ᱫᱚ ᱵᱟᱝᱟ᱾ ᱥᱚᱸᱜᱮ ᱥᱚᱸᱜᱮᱢ ᱦᱤᱡᱩᱜᱼᱟ ᱥᱮ? ᱱᱟᱥᱮᱱᱟᱜ ᱠᱷᱟᱹᱞᱤ ᱛᱤᱸᱜᱩ ᱦᱟᱛᱟᱲ ᱢᱮ᱾ ᱟᱭ! ᱛᱟᱺᱜᱤ ᱠᱟᱫᱤᱧᱟᱢ ᱵᱟᱝ? ᱛᱤᱱᱨᱮᱢ ᱦᱮᱡ ᱟᱠᱟᱱᱟ? ᱮᱱᱟᱝ ᱨᱤᱧ ᱦᱮᱡ ᱟᱠᱟᱱᱟ᱾ ᱟᱢᱟᱜ ᱢᱟ ᱪᱮᱫ, ᱢᱟᱱᱮ, ᱪᱮᱫ ᱮᱢ ᱪᱤᱠᱟᱹᱭᱮᱫ ᱛᱟᱦᱮᱱ, ᱢᱟᱥᱮ ᱞᱟᱹᱭ ᱢᱮ? ᱵᱟᱝᱟ, ᱮᱠᱪᱩᱭᱮᱞᱤ ᱦᱤᱡᱩᱜ ᱦᱤᱡᱩᱜ ᱛᱮᱜᱮ ᱡᱚᱴᱟᱣ ᱢᱤᱫᱴᱮᱱ ᱧᱟᱢ ᱠᱮᱫᱮᱭᱟ ᱛᱚ, ᱟᱨᱦᱚᱸ ᱩᱱᱤᱧ ᱛᱤᱭᱟᱹᱜ ᱛᱟᱨᱟᱭᱮ ᱠᱟᱱᱟ, ᱵᱩᱡᱷᱟᱹᱣ, ᱚᱱᱟᱛᱮ ᱠᱟᱹᱴᱤᱡ ᱞᱮᱴ ᱧᱚᱜ ᱮᱱᱟ᱾ ᱟᱪᱪᱷᱟ, ᱚᱱᱟ ᱫᱚ ᱡᱟᱦᱟᱸ ᱟᱠᱟᱱ ᱜᱮ, ᱟᱢ ᱪᱮᱫᱟᱜ ᱮᱢ ᱦᱚᱦᱚ ᱟᱹᱫᱤᱧᱟ ᱢᱟᱲᱟᱝ ᱱᱚᱰᱮ ᱞᱟᱹᱭ ᱢᱮᱥᱮ? ᱪᱮᱫᱟᱜ ᱤᱧ ᱦᱚᱦᱚᱣᱟᱫ ᱢᱮᱭᱟ ᱵᱟᱝ? ᱦᱳᱭ᱾ ᱟᱹᱰᱤ ᱡᱳᱨ ᱞᱟᱡᱟᱣ ᱜᱤᱧ ᱵᱩᱡᱷᱟᱹᱣᱮᱫᱼᱟ᱾ ᱟᱞᱚᱢ ᱞᱟᱡᱟᱜᱼᱟ᱾ ᱫᱩᱞᱟᱹᱲ ᱠᱤᱫᱤᱧᱟᱢ, ᱫᱩᱯᱞᱟᱹᱲ ᱠᱤᱫᱤᱧᱟᱢ, ᱡᱚᱛᱚᱣᱟᱜ ᱪᱟᱵᱟᱭᱮᱱᱟ, ᱟᱨᱦᱚᱸ ᱱᱤᱛᱮᱢ ᱞᱟᱡᱟᱣᱤᱧ ᱠᱟᱱᱟ᱾ ᱞᱟᱹᱭ ᱢᱮ, ᱪᱮᱫ ᱠᱟᱛᱷᱟ? ᱪᱮᱫ ᱵᱟ? ᱦᱳᱭ᱾ ᱤᱧ ᱥᱮᱧ ᱜᱤᱫᱽᱨᱟᱹ ᱟᱭᱳᱜ ᱞᱟᱹᱜᱤᱫ᱾ ᱛᱟ ᱢᱟᱱᱮ ᱤᱧ ᱫᱚ ᱜᱤᱫᱽᱨᱟᱹ ᱨᱤᱱᱤᱡ ᱵᱟᱵᱟ, ᱢᱟᱱᱮ ᱡᱚᱲᱫᱮ ᱵᱟᱵᱟ ᱫᱚ ᱵᱟᱝᱟ, ᱰᱟᱭᱨᱮᱠᱴ ᱜᱤᱫᱽᱨᱟᱹ ᱵᱟᱵᱟ᱾ ᱟᱢ ᱫᱚ ᱯᱩᱨᱟᱹ ᱥᱟᱹᱨᱤ ᱜᱮᱢ ᱞᱟᱹᱭᱮᱜᱼᱟ, ᱜᱤᱫᱽᱨᱟᱹ ᱟᱭᱳᱜ ᱞᱟᱹᱜᱤᱫ ᱮᱢ? ᱦᱳᱭ, ᱥᱟᱹᱨᱤ ᱜᱤᱧ ᱞᱟᱹᱭᱮᱜᱼᱟ᱾ ᱡᱟᱵᱮ ᱦᱳ, ᱟᱹᱰᱤ ᱫᱤᱱ ᱨᱮᱱᱟᱜ ᱠᱩᱠᱢᱩ ᱛᱤᱧ ᱥᱟᱹᱨᱤᱭᱮᱱᱟ᱾ ᱢᱟᱱᱮ? ᱟᱹᱰᱤ ᱫᱤᱱ ᱠᱷᱚᱱ ᱤᱧ ᱫᱩᱧ ᱠᱩᱠᱢᱩ ᱟᱠᱟᱫ ᱛᱟᱦᱮᱱ, ᱵᱩᱡᱷᱟᱹᱣ ᱥᱮ᱾ ᱟᱢᱮᱢ ᱜᱤᱫᱽᱨᱟᱹ ᱮᱸᱜᱟᱛ ᱞᱮᱱᱠᱷᱟᱱ ᱟᱞᱮ ᱚᱲᱟᱜ ᱛᱤᱧ ᱤᱫᱤ ᱢᱮᱭᱟ, ᱟᱨ ᱟᱞᱮ ᱚᱲᱟᱜ ᱨᱮᱦᱚᱸ ᱡᱚᱛᱚ ᱜᱮᱠᱚ ᱠᱩᱥᱤᱭᱟᱢ ᱫᱚ᱾ ᱠᱩᱥᱤ ᱢᱟ ᱦᱳᱭ ᱜᱮ᱾ ᱦᱮᱸ᱾ ᱢᱮᱱᱠᱷᱟᱱ ᱟᱢ ᱢᱤᱫ ᱫᱚ ᱵᱟᱝᱟ᱾ ᱟᱫᱚ? ᱤᱧ ᱢᱤᱫᱴᱤᱡ ᱥᱟᱸᱜᱟᱛ ᱠᱚᱲᱟ ᱥᱟᱞᱟᱜ ᱤᱧ ᱨᱚᱯᱚᱲ ᱛᱟᱦᱮᱱ᱾ ᱦᱚᱸ᱾ ᱩᱱᱤᱭᱤᱡ ᱜᱮ᱾ ᱛᱤᱱᱟᱹᱜ ᱟᱥᱟ, ᱛᱤᱱᱟᱹᱜ ᱠᱩᱠᱢᱩ ᱛᱟᱦᱮᱸ ᱠᱟᱱᱟ, ᱟᱢ ᱫᱚ ᱟᱞᱮ ᱚᱲᱟᱜ ᱨᱤᱧ ᱨᱟᱹᱱᱤ ᱢᱮᱭᱟ ᱢᱮᱱᱛᱮ᱾ ᱛᱮᱦᱮᱧ ᱜᱤᱧ ᱟᱺᱜᱤᱨ ᱤᱫᱤ ᱢᱮᱭᱟ ᱦᱩᱱᱟᱹᱝ ᱟᱞᱮ ᱚᱲᱟᱜ ᱛᱮ᱾ ᱢᱮᱱᱠᱷᱟᱱ ᱡᱚᱛᱚ ᱤᱧᱟᱹᱜ ᱟᱥᱟ ᱠᱩᱠᱢᱩ ᱦᱟᱥᱟ ᱫᱷᱩᱲᱤ ᱨᱮ ᱢᱮᱥᱟ ᱪᱟᱵᱟᱭᱮᱱ᱾ ᱵᱟᱝᱟ, ᱵᱟᱝᱟ, ᱤᱧ ᱫᱚ ᱱᱚᱣᱟ ᱫᱷᱟᱹᱨᱛᱤ ᱯᱩᱨᱤ ᱨᱮᱫᱚ ᱵᱟᱧᱪᱟᱣ ᱫᱚ ᱵᱟᱹᱧ ᱛᱟᱦᱮᱱᱟ᱾ ᱤᱧ ᱫᱚᱧ ᱜᱩᱡᱩᱜᱼᱟ, ᱜᱩᱡᱩᱜᱼᱟ ᱟᱨᱤᱧ ᱢᱚᱨᱚᱱᱚᱜᱼᱟ᱾ ᱮᱭ, ᱦᱟᱯᱮ! ᱫᱚ ᱚᱠᱟᱛᱮ ᱫᱟᱹᱲ ᱠᱮᱫᱟ? ᱭᱟ, ᱫᱚᱱ ᱯᱟᱨᱚᱢ ᱤᱫᱤ ᱠᱤᱫᱤᱧ ᱫᱚ᱾ ᱩᱦᱩᱸ, ᱠᱟᱛᱷᱟᱲᱟ ᱠᱟᱹᱴᱤᱡ ᱜᱚᱱᱰᱚᱜᱳᱞ ᱟᱠᱟᱱᱟ ᱪᱮᱫ ᱪᱚ᱾ ᱦᱟᱯᱮ ᱥᱮ ᱩᱱᱤ ᱠᱩᱲᱤ ᱢᱟᱲᱟᱝ ᱤᱧ ᱠᱩᱞᱤ ᱞᱮᱜᱮ, ᱪᱮᱫ ᱪᱤᱠᱟᱹ ᱟᱠᱟᱱᱟ ᱵᱮᱯᱟᱨᱴᱟ᱾ ᱟᱪᱪᱷᱟ, ᱦᱮᱸ, ᱟᱪᱪᱷᱟ, ᱦᱮᱸ, ᱟᱢ ᱢᱤᱫᱴᱟᱝ ᱠᱟᱛᱷᱟ ᱞᱟᱹᱭ ᱢᱮ, ᱤᱧᱤᱡ ᱜᱟᱛᱮ ᱡᱮ ᱦᱮᱡ ᱞᱮᱱ ᱫᱚ ᱱᱚᱰᱮ, ᱦᱮᱸ, ᱟᱢ ᱡᱮ ᱨᱚᱯᱚᱲᱮᱱᱟ ᱵᱤᱱ, ᱪᱮᱫ ᱱᱚᱝᱠᱟᱱᱟᱜ ᱠᱟᱛᱷᱟᱢ ᱢᱮᱛᱟᱫᱮ, ᱤᱧᱮ ᱫᱚᱱ ᱯᱟᱨᱚᱢ ᱤᱫᱤ ᱠᱤᱫᱤᱧ ᱛᱮ ᱦᱟᱱᱛᱮ ᱫᱟᱹᱲ ᱠᱮᱫ ᱛᱮ ᱜᱟᱰᱟ ᱥᱮᱫ? ᱪᱮᱫ ᱠᱟᱛᱷᱟ ᱵᱟ? ᱦᱳᱭ᱾ ᱟᱸᱡᱚᱢᱟᱢ? ᱦᱮᱸ᱾ ᱤᱧᱟᱹᱜ ᱞᱟᱡ ᱨᱮ ᱜᱤᱫᱽᱨᱟᱹ ᱢᱮᱱᱟᱭᱟ᱾ ᱦᱮᱸ᱾ ᱢᱮᱱᱠᱷᱟᱱ ᱟᱡᱤᱡ ᱫᱚ ᱵᱟᱝ ᱠᱟᱱᱟᱭ, ᱢᱤᱫᱴᱤᱡ ᱥᱟᱸᱜᱟᱛ ᱠᱚᱲᱟᱭᱤᱡ ᱠᱟᱱᱟᱭ᱾ ᱥᱟᱸᱜᱟᱛ ᱠᱚᱲᱟᱭᱤᱡ? ᱦᱳᱭ, ᱚᱱᱟ ᱠᱟᱛᱷᱟ ᱜᱤᱧ ᱞᱟᱹᱭ ᱟᱫᱮᱭᱟ᱾ ᱟᱹᱵᱤᱱ ᱵᱤᱱ ᱫᱩᱞᱟᱹᱲ ᱠᱮᱜᱼᱟ, ᱛᱚ ᱟᱡᱤᱡ ᱫᱚ ᱵᱟᱝ ᱠᱟᱱᱟᱭ, ᱥᱟᱸᱜᱟᱛ ᱠᱚᱲᱟᱭᱤᱡ᱾ ᱦᱳᱭ᱾ ᱢᱮᱱᱫᱚ ᱟᱢ ᱫᱚ ᱤᱧᱤᱡ ᱜᱟᱛᱮ ᱴᱷᱮᱡ ᱫᱚ ᱵᱟᱢ ᱡᱟᱶᱟᱭᱚᱜᱼᱟ? ᱵᱟᱝ᱾ ᱟᱢ ᱫᱚ ᱩᱱᱤ ᱥᱟᱸᱜᱟᱛ ᱠᱚᱲᱟ ᱴᱷᱮᱱᱮᱢ ᱡᱟᱶᱟᱭᱚᱜᱼᱟ? ᱦᱳᱭ᱾ ᱱᱮᱛᱟᱨ ᱠᱩᱲᱤ ᱢᱟ ᱱᱚᱜᱼᱚᱭ ᱱᱚᱝᱠᱟ, ᱱᱚᱜᱼᱚᱭ ᱱᱚᱝᱠᱟ ᱱᱟᱯᱮ ᱫᱩᱞᱟᱹᱲ ᱠᱮᱫᱮᱭᱟᱢ, ᱱᱩᱭ ᱡᱟᱶᱟᱭᱚᱜ ᱟᱢ ᱦᱟᱹᱱᱤ ᱴᱷᱮᱡ, ᱜᱤᱫᱽᱨᱟᱹ ᱦᱚᱵᱚᱨ ᱠᱟᱛᱮ ᱮᱢ ᱫᱟᱬᱟ ᱵᱟᱲᱟᱭᱮᱜᱼᱟ, ᱞᱟᱡᱟᱣ ᱦᱚᱸ ᱵᱟᱢ ᱵᱩᱡᱷᱟᱹᱣᱮᱜᱼᱟ, ᱠᱷᱟᱹᱞᱤ ᱤᱧᱤᱡ ᱜᱟᱛᱮ ᱜᱮᱢ ᱫᱟᱹᱲ ᱦᱚᱪᱚ ᱠᱮᱫᱮᱭᱟ ᱜᱟᱰᱟ ᱥᱮᱫ᱾ ᱱᱤᱛᱚᱜ ᱪᱮᱫ ᱮ ᱪᱤᱠᱟᱹᱜᱼᱟ ᱟᱢᱮᱢ ᱵᱩᱡᱷᱟᱹᱣᱟ? ᱚᱱᱟ ᱛᱩᱞ ᱟᱛᱮ ᱞᱟᱝ ᱛᱟᱣᱟᱜ ᱜᱚᱫ ᱛᱟᱢᱟ ᱞᱟᱝ, ᱛᱟᱣᱟᱜ ᱜᱚᱫ ᱛᱟᱢᱟ ᱞᱟᱝ ᱦᱟᱸᱜ ᱮᱢ ᱴᱷᱤᱠᱟᱹᱭᱟ᱾ ᱪᱮᱫ ᱤᱧ ᱢᱮᱛᱟᱢᱟ, ᱫᱟᱫᱟᱞ ᱦᱚᱸ ᱥᱟᱱᱟᱧ ᱠᱟᱱᱟ, ᱱᱚᱣᱟ ᱛᱟᱞᱮ ᱫᱟᱨᱮ ᱠᱚ ᱩᱴᱠᱟᱹᱣ ᱠᱟᱛᱮ ᱞᱟᱝ ᱯᱮ ᱫᱷᱟᱣ ᱜᱟᱱ ᱞᱟᱝ ᱚᱫᱷᱟᱣ ᱢᱮᱭᱟ ᱦᱟᱸᱜ᱾ ᱴᱷᱤᱠᱟᱹᱭᱟ ᱢᱟᱥᱮ᱾ ᱟᱨ ᱢᱤᱫ ᱫᱤᱱ, ᱟᱨ ᱢᱤᱫ ᱫᱤᱱ ᱦᱚᱨ ᱨᱤᱧ ᱧᱟᱢ ᱢᱮᱱᱟ, ᱪᱷᱩᱨᱤ ᱫᱚ ᱱᱤᱦᱟᱹᱛ ᱞᱚᱵᱚᱜ ᱟᱢᱟ ᱞᱟᱝ ᱦᱟᱸᱜ, ᱞᱚᱵᱚᱜ ᱟᱢᱟ ᱞᱟᱝ ᱦᱟᱸᱜ, ᱞᱟᱡ ᱨᱮᱢ ᱴᱷᱤᱠᱟᱹᱭᱟ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠ ᱰᱟᱱ ᱠᱤᱨᱤ ᱴᱟᱠᱨᱤ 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 ᱴᱟᱠ, ᱰᱟᱝᱜᱤ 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 ᱰᱩᱢ᱾ ᱭᱟ, ᱭᱟ, ᱜᱚᱡ ᱦᱚᱪᱚᱧ ᱢᱮ, ᱭᱟ, ᱜᱚᱡ ᱦᱚᱪᱚᱧ ᱢᱮ᱾ ᱠᱟᱛᱷᱟ ᱟᱸᱡᱚᱢ ᱢᱮ, ᱪᱮᱫ ᱠᱟᱛᱷᱟᱧ ᱟᱸᱡᱚᱢᱟ ᱢᱟᱥᱮ? ᱠᱟᱛᱷᱟ ᱦᱚᱪᱚᱧ ᱢᱮᱥᱮ, ᱤᱧ ᱜᱩᱡᱩᱜ ᱟᱹᱧ᱾ ᱠᱟᱛᱷᱟ ᱟᱸᱡᱚᱢ ᱢᱮ᱾ ᱟᱢ ᱡᱮ ᱱᱚᱰᱮᱢ ᱜᱩᱡᱩᱜ ᱫᱚ, ᱦᱮᱸ? ᱜᱩᱡᱩᱜ ᱟᱢ ᱭᱟ, ᱟᱞᱟᱝ ᱢᱤᱫ ᱛᱮ ᱚᱲᱟᱜ ᱠᱷᱚᱡ ᱞᱟᱝ ᱦᱮᱡ ᱟᱠᱟᱱᱟ, ᱤᱧ ᱦᱟᱸᱜ ᱠᱚ ᱥᱟᱵᱤᱧᱟ, ᱤᱧ ᱠᱚ ᱚᱫᱷᱟᱭᱤᱧᱟ᱾ ᱦᱮᱸ? ᱟᱢ ᱚᱲᱟᱜ ᱪᱟᱞᱟᱣ ᱠᱟᱛᱮ ᱚᱲᱟᱜ ᱦᱚᱲ ᱞᱟᱹᱭ ᱦᱚᱴᱚ ᱟᱠᱚᱢ, ᱱᱤᱛᱚᱜ ᱫᱚ ᱜᱩᱡᱩᱜ ᱤᱧ ᱥᱮᱱᱚᱜ ᱠᱟᱱᱟ, ᱛᱚᱵᱮ ᱫᱚ ᱜᱩᱡᱩᱜ ᱢᱮ᱾ ᱭᱟ, ᱱᱤᱛ ᱫᱚ ᱤᱧᱟᱜ ᱫᱟᱭᱤᱛᱛᱚ ᱫᱚ᱾ ᱭᱟ, ᱟᱢᱟᱜ ᱫᱟᱭᱤᱛᱛᱚ ᱫᱚ ᱵᱟᱝᱟ, ᱤᱧᱟᱜ ᱫᱟᱭᱤᱛᱛᱚ ᱛᱮ ᱤᱧ ᱫᱚᱧ ᱜᱩᱡᱩᱜ ᱠᱟᱱᱟ, ᱵᱩᱡᱷᱟᱹᱣᱮᱫ ᱟᱢ ᱥᱮ? ᱟᱢᱟᱜ ᱫᱟᱭᱤᱛᱛᱚ ᱛᱮ? ᱭᱟ, ᱤᱧᱟᱜ ᱫᱟᱭᱤᱛᱛᱚ ᱛᱮᱧ ᱜᱩᱡᱩᱜ ᱠᱟᱱᱟ, ᱟᱢ ᱦᱟᱯᱮ, ᱦᱚᱪᱚ ᱢᱮᱥᱮ᱾ ᱪᱷᱳᱞᱟ ᱡᱚᱢ, ᱪᱷᱳᱞᱟ ᱡᱚᱢ ᱢᱮ, ᱵᱟᱞᱟᱝ ᱥᱮ᱾ ᱯᱩᱭᱥᱟᱹ ᱵᱚᱨᱚᱢ ᱱᱟᱦᱟᱜ ᱤᱧ ᱮᱢᱟᱢᱟ᱾ ᱤᱧ ᱜᱚᱡ ᱞᱮᱱᱠᱷᱟᱱ ᱤᱧᱟᱜ ᱯᱚᱠᱮᱴ ᱨᱮ ᱡᱟᱦᱟᱸ ᱛᱤᱱᱟᱹᱜ ᱯᱩᱭᱥᱟᱹ ᱢᱮᱱᱟᱜᱼᱟ, ᱚᱱᱟ ᱡᱚᱛᱚ ᱤᱫᱤ ᱢᱮ, ᱪᱷᱳᱞᱟ ᱡᱚᱢ ᱢᱮ, ᱯᱩᱨᱟᱹ ᱦᱟᱴ ᱡᱟᱠ ᱨᱮᱱᱟᱜ ᱪᱷᱳᱞᱟ ᱡᱚᱢ ᱢᱮ᱾ ᱤᱧ ᱠᱟᱹᱴᱤᱡ ᱱᱟᱥᱮᱱᱟᱜ ᱜᱚᱡ ᱦᱚᱪᱚᱧ ᱢᱮ, ᱠᱟᱹᱴᱤᱡ ᱪᱩᱞᱩᱝ ᱜᱚᱡ ᱦᱚᱪᱚᱧ ᱢᱮ᱾ ᱤᱱᱟᱹᱜ ᱛᱮᱢᱟ ᱚᱱᱟ ᱢᱟ ᱵᱷᱩᱛ᱾ ᱟᱢ ᱜᱚᱡ ᱯᱚᱨᱮ ᱯᱩᱭᱥᱟᱹ ᱠᱚᱢᱟ ᱵᱷᱩᱛ ᱪᱟᱵᱟᱜ᱾ ᱭᱟ, ᱯᱩᱭᱥᱟᱹ ᱫᱚ ᱵᱟᱭ ᱵᱷᱩᱛᱟ, ᱤᱧ ᱜᱮᱥᱮ ᱵᱟᱠᱷᱟᱱᱤᱧ ᱵᱷᱩᱛᱩᱜᱼᱟ ᱱᱟᱦᱟᱜ᱾ ᱟᱢ ᱟᱲᱟᱜ ᱤᱧ ᱢᱮᱥᱮ᱾ ᱦᱟᱯᱮ, ᱭᱟ, ᱢᱮᱛᱟᱢ ᱠᱟᱹᱱᱟᱹᱧ, ᱟᱲᱟᱜ ᱤᱧ ᱢᱮᱥᱮ᱾ ᱦᱟᱯᱮ, ᱦᱟᱯᱮ, ᱠᱟᱹᱴᱤᱡ ᱛᱟᱞᱟᱝ ᱮᱢ ᱜᱩᱡᱩᱜᱼᱟ ᱥᱮ? ᱠᱟᱹᱴᱤᱡ ᱪᱟᱞᱟᱜ, ᱠᱟᱹᱴᱤᱡ ᱪᱟᱞᱟᱜ᱾ ᱢᱟᱱᱮ ᱱᱟᱥᱮᱱᱟᱜ ᱜᱚᱡ ᱵᱟᱧᱪᱟᱣ ᱨᱩᱣᱟᱹᱲᱚᱜ ᱟᱢ ᱫᱚ᱾ ᱵᱟᱝᱟ, ᱜᱚᱡ ᱩᱛᱟᱹᱨ᱾ ᱠᱟᱹᱴᱤᱡ ᱛᱟᱞᱟᱝ ᱮᱢ ᱜᱩᱡᱩᱜ ᱫᱚ᱾ ᱭᱟ, ᱜᱚᱡ ᱩᱛᱟᱹᱨᱤᱧ, ᱟᱲᱟᱜ ᱤᱧ ᱢᱮᱥᱮ, ᱤᱧ ᱢᱟᱲᱟᱝ ᱜᱚᱡ ᱦᱚᱪᱚᱧ ᱢᱮ᱾ ᱭᱟ, ᱚᱪᱚᱜ ᱤᱧ ᱢᱮ᱾ ᱦᱟᱯᱮ, ᱦᱟᱯᱮ, ᱩᱱᱟᱹᱜ ᱮᱢ ᱞᱟᱹᱭᱮᱜᱼᱟ ᱡᱚᱠᱷᱚᱱ, ᱴᱷᱤᱠ ᱜᱮᱭᱟᱧ ᱟᱲᱟᱜ ᱠᱮᱫ ᱢᱮᱭᱟ, ᱴᱷᱤᱠ ᱜᱮᱭᱟ, ᱦᱮᱸ᱾ ᱩᱱᱟᱹᱜ ᱜᱚᱡ ᱥᱟᱱᱟᱭᱮᱫ ᱢᱮᱭᱟ, ᱤᱧᱤᱧ ᱧᱮᱞ ᱢᱮᱭᱟ ᱚᱠᱟ ᱞᱮᱠᱟᱢ ᱜᱩᱡᱩᱜ ᱠᱟᱱᱟ, ᱦᱮᱸ᱾ ᱛᱤᱱᱟᱹᱜ ᱜᱚᱡ ᱥᱟᱱᱟᱭᱮᱫ ᱢᱮᱭᱟ, ᱱᱚᱰᱮ ᱫᱩᱲᱩᱵ ᱠᱟᱛᱮ ᱤᱧ ᱧᱮᱞ ᱢᱮᱭᱟ᱾ ᱫᱩᱲᱩᱵ ᱢᱮ, ᱤᱧ ᱧᱮᱞᱤᱧ ᱢᱮ, ᱤᱧ ᱜᱩᱡᱩᱜ ᱠᱟᱹᱱᱟᱹᱧ ᱥᱮ ᱵᱟᱝᱟ᱾ ᱴᱷᱤᱠ ᱜᱮᱭᱟ᱾ ᱫᱩᱲᱩᱵ ᱢᱮ ᱢᱟ᱾ No, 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 no. ᱭᱟ, ᱭᱟ, ᱜᱚᱦᱚᱲᱤᱧ ᱭᱟ, ᱭᱟ, ᱟᱢ ᱵᱚᱫᱚᱞ ᱛᱮ ᱤᱧ ᱜᱮᱧ ᱜᱩᱡᱩᱜᱼᱟ ᱦᱟᱸᱜ ᱵᱟᱠᱷᱟᱡ᱾ ᱵᱟᱨ ᱛᱤ ᱨᱮ ᱥᱟᱵ ᱢᱮ, ᱵᱟᱨ ᱛᱤ ᱨᱮ ᱥᱟᱵ ᱢᱮ᱾ ᱦᱮᱸ, ᱜᱚᱦᱚᱲᱤᱧ᱾ ᱢᱟ, ᱢᱟ, ᱨᱟᱠᱟᱵ ᱠᱟᱹᱱᱟᱹᱧ᱾ ᱭᱟ, ᱟᱹᱰᱤ ᱵᱚᱛᱚᱨ ᱜᱮ ᱧᱮᱞᱚᱜ ᱠᱟᱱᱟ ᱭᱟ᱾ ᱭᱟ, ᱱᱚᱣᱟ ᱨᱮᱜᱮ ᱟᱢᱮᱢ ᱜᱚᱡ ᱠᱚᱜᱼᱟ ᱥᱮ ᱵᱟᱝ? ᱤᱧ ᱫᱚᱭᱟ ᱱᱤᱦᱟᱹᱛᱤᱧ ᱜᱚᱡ ᱠᱚᱜᱼᱟ ᱭᱟ᱾ ᱦᱮᱸ? ᱭᱟ, ᱟᱢ ᱡᱮ ᱡᱟᱦᱟᱸ ᱞᱮᱠᱟᱢ ᱱᱚᱝᱠᱟ ᱫᱚᱱ ᱵᱟᱠᱷᱨᱟᱢ ᱨᱮᱰᱤᱜ ᱠᱟᱱᱟ ᱥᱮ, ᱭᱟ, ᱟᱢ ᱧᱮᱞᱛᱮ ᱤᱧ ᱜᱮ ᱫᱚᱱ ᱥᱟᱱᱟᱧ᱾ ᱭᱟ, ᱟᱞᱚᱢ ᱫᱚᱱᱟ ᱟᱢ ᱫᱚ᱾ ᱦᱮᱸ? ᱫᱚᱱ ᱫᱚ ᱤᱧᱤᱧ ᱫᱚᱱᱟ, ᱵᱩᱡᱷᱟᱹᱣ᱾ ᱟᱢᱮᱢ ᱫᱚᱱᱟ? ᱦᱮᱸ, ᱫᱩᱲᱩᱵ ᱞᱮᱱ ᱢᱮ᱾ ᱵᱮᱲᱮ ᱡᱩᱨᱤᱧ ᱞᱟᱸᱜᱟᱭᱮᱱᱟ ᱭᱟ᱾ ᱵᱮᱲᱮ ᱡᱩᱨᱤᱧ ᱞᱟᱸᱜᱟᱭᱮᱱᱟ᱾ ᱟᱢ ᱢᱟ ᱱᱚᱰᱮ ᱫᱚᱱ ᱛᱮᱫᱚᱢ ᱜᱩᱡᱩᱜᱼᱟ ᱥᱮ ᱵᱟᱝᱟ ᱵᱟᱹᱧ ᱞᱟᱹᱭ ᱫᱟᱲᱮᱭᱟᱜᱼᱟ᱾ ᱦᱮᱸ᱾ ᱢᱮᱱᱠᱷᱟᱱ ᱱᱩᱭ ᱞᱟᱸᱜᱟ ᱛᱮᱫᱚ ᱭᱟ ᱱᱤᱦᱟᱹᱛᱤᱢ ᱜᱩᱡᱩᱜᱼᱟ᱾ ᱦᱮᱸ ᱥᱮ? ᱦᱮᱸ᱾ ᱡᱟᱦᱟᱸ ᱞᱮᱠᱟ ᱨᱤᱧ ᱜᱩᱡᱩᱜ ᱫᱚᱨᱠᱟᱨ ᱭᱟ᱾ ᱡᱟᱦᱟᱸ ᱞᱮᱠᱟ ᱛᱮᱜᱮ ᱥᱮ᱾ ᱢᱤᱫᱴᱟᱝ ᱠᱟᱹᱢᱤ ᱢᱮ᱾ ᱦᱮᱸ᱾ ᱤᱧ ᱱᱚᱰᱮ ᱱᱟᱦᱟᱜ ᱤᱧ ᱫᱚᱱᱮᱜᱼᱟ, ᱵᱩᱡᱷᱟᱹᱣ ᱥᱮ? ᱦᱮᱸ᱾ ᱫᱚᱱ ᱠᱟᱛᱮᱱ ᱟᱫᱷᱟ ᱡᱩᱫᱤᱧ ᱪᱷᱚᱴᱟᱭᱮᱱᱟ, ᱫᱩᱥᱨᱟᱹ ᱪᱮᱫ ᱡᱟᱸᱜᱟ ᱛᱤᱧ ᱫᱚᱱᱟ? ᱚᱱᱟ ᱠᱷᱟᱹᱛᱤᱨᱤᱧ ᱢᱮᱱᱮᱜᱼᱟ, ᱦᱮᱸ᱾ ᱤᱧ ᱢᱟᱲᱟᱝ ᱤᱧ ᱫᱚᱱᱟ, ᱟᱫᱷᱟ ᱱᱟᱦᱟᱜ ᱤᱧ ᱜᱚᱡ ᱞᱮᱱᱠᱷᱟᱱ ᱫᱩᱥᱨᱟᱹ ᱫᱮᱠᱷᱟ ᱛᱮᱢᱟ ᱪᱷᱚᱴᱟᱜ ᱤᱧ ᱱᱟᱦᱟᱜ᱾ ᱦᱮᱸ᱾ ᱟᱢᱟᱜ ᱡᱟᱸᱜᱟ ᱮᱢᱟᱹᱧ, ᱚᱱᱟᱧ ᱞᱟᱜᱟᱣ ᱛᱮ ᱤᱧ ᱫᱚᱱ ᱜᱚᱡ ᱩᱛᱟᱹᱨᱚᱜᱼᱟ ᱟᱫᱚ᱾ ᱚ, ᱢᱤᱫ ᱫᱷᱟᱣ ᱫᱚ ᱟᱢᱟᱜ ᱡᱟᱸᱜᱟ ᱛᱮ? ᱦᱮᱸ, ᱤᱧᱟᱹᱜ ᱡᱟᱸᱜᱟ ᱛᱮ ᱟᱫᱷᱟᱧ ᱜᱩᱡᱩᱜᱼᱟ᱾ ᱪᱷᱚᱴᱟᱜ ᱠᱷᱟᱱ ᱫᱚ ᱤᱧᱟᱹᱜ ᱡᱟᱸᱜᱟᱧ ᱞᱟᱜᱟᱣ, ᱚᱱᱟᱛᱮ ᱯᱩᱨᱟᱹᱢ ᱫᱚᱱ ᱜᱚᱡ᱾ ᱯᱩᱨᱟᱹᱧ ᱜᱚᱡ ᱩᱛᱟᱹᱨᱚᱜᱼᱟ᱾ ᱮᱭ, ᱛᱷᱟᱯᱟ ᱢᱮᱭᱟ ᱞᱟᱝ ᱦᱟᱸᱜ, ᱛᱷᱟᱯᱟ ᱜᱚᱡ ᱜᱚᱫ ᱠᱟᱹᱢᱟᱹᱧ, ᱵᱟᱲᱟᱭᱟᱢ ᱥᱮ? ᱪᱮᱫᱟᱜ, ᱪᱮᱫ ᱠᱷᱟᱹᱛᱤᱨᱮᱢ ᱛᱷᱟᱯᱟᱭᱟ? ᱟᱢ ᱠᱷᱟᱹᱛᱤᱨ ᱱᱤᱛᱚᱜ ᱤᱧ ᱜᱚᱡ ᱠᱚᱜᱼᱟ ᱦᱩᱱᱟᱹᱝ, ᱟᱢ ᱠᱷᱟᱹᱛᱤᱨ᱾ ᱱᱤᱛᱚᱜ ᱚᱱᱟ ᱵᱟᱠᱷᱨᱟ ᱚᱠᱚᱭ ᱫᱟᱭᱤᱛᱛᱚᱭ ᱦᱟᱛᱟᱣ ᱠᱮᱭᱟ? ᱟᱢ ᱵᱮᱥ ᱵᱮᱥᱤᱧ ᱢᱮᱛᱟᱢ ᱠᱟᱱᱟ, ᱚᱲᱟᱜ ᱛᱟᱞᱟᱝ ᱥᱮᱱᱚᱜᱼᱟ, ᱟᱞᱟᱝᱟᱜ ᱵᱷᱟᱜᱽᱭᱚ ᱨᱮᱫᱚ ᱜᱩᱡᱩᱜ ᱫᱮᱭᱟ ᱵᱟᱹᱱᱩᱜᱼᱟ ᱭᱟ᱾ ᱜᱩᱡᱩᱜ ᱟᱹᱧ, ᱜᱩᱡᱩᱜ ᱟᱹᱧ, ᱜᱩᱡᱩᱜ ᱟᱹᱧ᱾ ᱟᱪᱪᱷᱟ, ᱟᱪᱪᱷᱟ᱾ ᱪᱮᱫᱟᱜ ᱮᱢ ᱵᱟᱲᱟᱭᱟ? ᱦᱮᱸ᱾ ᱪᱮᱫᱟᱜ ᱥᱮ ᱫᱩᱞᱟᱹᱲ ᱥᱮᱸᱜᱮᱞ ᱛᱮ ᱡᱤᱣᱤ ᱛᱤᱧ ᱫᱚᱞᱚᱜ ᱠᱟᱱ᱾